ᱥᱟᱱᱟᱢ ᱠᱚ ᱡᱚᱦᱟᱨ, ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱤ ᱟᱹᱠᱤᱞ ᱟᱯᱳᱞᱚᱡᱮᱴᱤᱠᱥ ᱪᱮᱱᱮᱞ ᱨᱮ᱾ ᱠᱟᱹᱭ ᱨᱮ ᱪᱮᱫᱟᱜ ᱵᱚᱱ ᱡᱟᱱᱟᱢᱚᱜ ᱠᱟᱱᱟ? ᱱᱤᱭᱟᱹ ᱨᱮᱱᱟᱜ ᱡᱚᱵᱟᱵ ᱛᱮᱦᱮᱧ ᱵᱚᱱ ᱥᱮᱸᱫᱽᱨᱟᱭᱟ ᱱᱤᱭᱟᱹ ᱵᱷᱤᱰᱤᱭᱳ ᱨᱮ᱾ ᱯᱟᱹᱦᱤᱞ ᱨᱟᱡᱟ 8 ᱚᱫᱷᱭᱟᱭ ᱚᱱᱟ ᱨᱮᱱᱟᱜ 46 ᱯᱚᱫ ᱨᱮ ᱵᱟᱭᱵᱮᱞ ᱱᱚᱝᱠᱟᱭ ᱢᱮᱱᱫᱟ, ᱠᱟᱹᱭ ᱵᱟᱠᱚ ᱠᱟᱹᱭᱟ ᱱᱚᱝᱠᱟᱱ ᱦᱚᱲ ᱵᱟᱹᱱᱩᱜ ᱠᱚᱣᱟ᱾ ᱦᱤᱱᱫᱤ ᱛᱮ ᱢᱮᱱᱟᱜᱼᱟ, "निष्पाप कोई भी मनुष्य नहीं है।" ᱥᱟᱹᱨᱤᱜᱮ ᱟᱫᱚ ᱵᱟᱭᱵᱮᱞ ᱪᱮᱫᱟᱜ ᱱᱚᱝᱠᱟ ᱫᱚᱭ ᱢᱮᱱᱫᱟ? ᱟᱵᱚ ᱵᱚᱱ ᱯᱟᱲᱦᱟᱣ ᱞᱮᱠᱷᱟᱡ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 5 ᱚᱫᱷᱭᱟᱭ 12 ᱯᱚᱫ ᱨᱮ, ᱢᱤᱫᱴᱮᱱ ᱢᱟᱱᱣᱟ ᱦᱚᱛᱮᱛᱮ ᱫᱷᱟᱹᱨᱛᱤ ᱨᱮ ᱫᱚ ᱠᱟᱹᱭ ᱵᱚᱞᱚᱭᱮᱱᱟ ᱟᱨ ᱚᱱᱟ ᱠᱟᱹᱭ ᱦᱚᱛᱮᱛᱮ ᱜᱩᱡᱩᱜ ᱦᱚᱸ ᱵᱚᱞᱚᱭᱮᱱᱟ᱾ ᱮᱱᱛᱮ ᱥᱟᱱᱟᱢ ᱢᱟᱱᱣᱟ ᱠᱚ ᱠᱟᱹᱭ ᱟᱠᱟᱫ ᱛᱮ ᱥᱟᱱᱟᱢ ᱠᱚ ᱴᱷᱮᱱ ᱜᱩᱡᱩᱜ ᱦᱚᱸ ᱵᱚᱞᱚᱭᱮᱱᱟ᱾ ᱥᱟᱹᱨᱤᱜᱮ ᱱᱚᱰᱮ ᱵᱚᱱ ᱯᱟᱲᱦᱟᱣ ᱠᱮᱫᱟ, ᱢᱤᱫᱴᱮᱱ ᱦᱚᱲ ᱦᱚᱛᱮᱛᱮ ᱫᱷᱟᱹᱨᱛᱤ ᱨᱮ ᱱᱤᱭᱟᱹ ᱠᱟᱹᱭ ᱫᱚ ᱵᱚᱞᱚᱭᱮᱱᱟ᱾ ᱪᱤᱠᱟᱛᱮ ᱵᱚᱞᱚᱭᱮᱱᱟ? ᱟᱫᱟᱢ, ᱚᱠᱚᱭ ᱫᱚ ᱤᱥᱚᱨ ᱮᱦᱚᱵ ᱨᱮ, ᱮᱛᱚᱦᱚᱵ ᱨᱮ, ᱥᱟᱱᱟᱢ ᱠᱷᱚᱱ ᱢᱟᱲᱟᱝ ᱨᱮ ᱥᱤᱨᱡᱟᱹᱣ ᱞᱮᱫᱮ, ᱩᱱᱤ ᱫᱚ ᱯᱷᱨᱤ ᱪᱚᱭᱮᱥ ᱮ ᱮᱢᱟᱫᱮ ᱛᱟᱦᱮᱱᱟ, ᱢᱚᱛᱞᱚᱵ ᱟᱡ ᱢᱚᱱᱮᱛᱮ ᱪᱩᱱᱟᱹᱣ ᱨᱮᱭᱟᱜ ᱦᱩᱫᱤᱥ ᱵᱩᱸᱫᱤᱥ᱾ ᱢᱮᱱᱠᱷᱟᱱ ᱟᱫᱟᱢ ᱫᱚ ᱪᱮᱫ ᱮ ᱪᱤᱠᱟ ᱠᱮᱫᱟ? ᱤᱥᱚᱨᱟᱜ ᱚᱠᱟ ᱟᱜᱽᱭᱟ ᱛᱟᱦᱮᱸ ᱠᱟᱱᱟ, ᱚᱱᱟᱭ ᱨᱟᱹᱯᱩᱫ ᱠᱮᱫᱟ, ᱛᱚᱲᱟᱣ ᱠᱮᱫᱟᱭ᱾ ᱟᱨ ᱚᱠᱟ ᱫᱟᱨᱮ ᱨᱮᱱᱟᱜ ᱡᱚ ᱡᱚᱢ ᱞᱟᱹᱜᱤᱫ ᱮ ᱢᱟᱱᱟᱣ ᱠᱟᱫᱮ ᱛᱟᱦᱮᱸᱫ, ᱚᱱᱟ ᱫᱟᱨᱮ ᱨᱮᱱᱟᱜ ᱡᱚ ᱜᱮ ᱡᱚᱢ ᱠᱮᱫᱟ᱾ ᱟᱫᱚ ᱟᱭᱢᱟ ᱦᱚᱲ ᱠᱚ ᱢᱮᱱᱟ, ᱡᱚ ᱡᱚᱢ ᱛᱮᱫᱚ ᱪᱮᱫ ᱪᱤᱠᱟᱭᱮᱱᱟ? ᱥᱟᱹᱨᱤᱜᱮ ᱟᱜᱟᱨ ᱵᱟᱭᱵᱮᱞ ᱵᱚᱱ ᱯᱟᱲᱦᱟᱣ ᱞᱮᱠᱷᱟᱡ, ᱡᱮᱱᱮᱥᱤᱥ ᱯᱩᱛᱷᱤ ᱨᱮᱜᱮ, ᱯᱟᱹᱦᱤᱞ ᱚᱫᱷᱭᱟᱭ ᱨᱮᱜᱮ, ᱚᱸᱰᱮ ᱥᱟᱱᱟᱢᱟᱜ ᱚᱞ ᱟᱠᱟᱱᱟ ᱡᱮ ᱤᱥᱚᱨ ᱵᱟᱵᱟ ᱛᱤᱱᱟᱹᱜ ᱮ ᱵᱮᱱᱟᱣ ᱟᱠᱟᱫ ᱛᱟᱦᱮᱸᱫ, ᱥᱟᱱᱟᱢ ᱜᱮ ᱢᱚᱡᱽ ᱜᱮ ᱛᱟᱦᱮᱸ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱚᱠᱟ ᱟᱜᱽᱭᱟ ᱛᱟᱦᱮᱸ ᱠᱟᱱ, ᱟᱫᱟᱢᱮ ᱮᱢ ᱠᱟᱫᱮ ᱛᱟᱦᱮᱸᱫ, ᱚᱱᱟ ᱫᱚ ᱡᱟᱱ ᱵᱩᱡᱽ ᱠᱟᱛᱮ ᱟᱱᱫᱮᱠᱷᱟ ᱠᱮᱫᱟᱭ, ᱟᱱᱥᱩᱱᱟ ᱠᱮᱫᱟᱭ᱾ ᱢᱚᱛᱞᱚᱵ ᱤᱥᱚᱨᱟᱜ ᱚᱠᱟ ᱠᱟᱛᱷᱟ ᱛᱟᱦᱮᱸ ᱠᱟᱱ, ᱚᱱᱟ ᱫᱚᱭ ᱵᱮᱵᱟᱛᱟᱣ ᱠᱮᱫᱟ ᱟᱨ ᱟᱭᱟᱜ ᱢᱚᱱᱮ ᱚᱠᱟᱴᱟᱜ ᱛᱟᱦᱮᱸ ᱠᱟᱱ ᱤᱥᱚᱨ ᱠᱷᱚᱡ ᱥᱟᱺᱜᱤᱧᱚᱜ ᱨᱮᱭᱟᱜ, ᱚᱱᱟᱭ ᱵᱟᱪᱷᱟᱣ ᱠᱮᱫᱟ᱾ ᱟᱨ ᱱᱤᱭᱟᱹ ᱨᱮᱱᱟᱜ ᱯᱚᱨᱤᱱᱟᱢ ᱪᱮᱫ ᱦᱩᱭᱱᱟ? ᱥᱟᱹᱨᱤᱜᱮ ᱤᱥᱚᱨ ᱛᱩᱞᱩᱡ ᱟᱫᱟᱢᱟᱜ ᱚᱠᱟ ᱨᱤᱥᱛᱟ ᱛᱟᱦᱮᱸ ᱠᱟᱱ, ᱚᱱᱟ ᱨᱟᱹᱯᱩᱫ ᱮᱱ ᱛᱟᱭᱟ᱾ ᱥᱟᱶ ᱥᱟᱶᱛᱮ ᱚᱠᱟ ᱯᱟᱯ ᱛᱟᱦᱮᱸ ᱠᱟᱱ, ᱠᱟᱹᱭ, ᱟᱫᱟᱢ ᱦᱚᱛᱮᱛᱮ ᱱᱤᱭᱟᱹ ᱥᱚᱝᱥᱟᱨ ᱨᱮ, ᱱᱤᱭᱟᱹ ᱫᱷᱟᱹᱨᱛᱤ ᱨᱮ ᱵᱚᱞᱚᱭᱮᱱᱟ᱾ ᱟᱨ ᱚᱱᱟ ᱥᱚᱸᱜᱮ ᱨᱮᱜᱮ ᱛᱩᱨᱟᱹᱛ ᱜᱮ ᱟᱛᱢᱤᱠ ᱢᱨᱤᱛᱭᱩ ᱟᱫᱟᱢᱟᱜ ᱦᱩᱭᱮᱱ ᱛᱟᱭᱟ᱾ ᱟᱨ ᱫᱷᱤᱨᱮ ᱫᱷᱤᱨᱮ ᱦᱚᱲᱢᱚ ᱦᱟᱲᱟᱢ ᱤᱫᱤᱭᱮᱱ ᱛᱟᱭᱟ ᱟᱨᱮ ᱜᱚᱡ ᱮᱱᱟ᱾ ᱱᱤᱭᱟᱹ ᱚᱱᱟ ᱨᱮᱱᱟᱜ ᱯᱚᱨᱤᱱᱟᱢ ᱦᱩᱭᱱᱟ᱾ ᱚᱱᱟ ᱤᱭᱟᱹᱛᱮ ᱵᱟᱵᱚᱱ ᱦᱩᱫᱤᱥ ᱡᱮ ᱪᱤᱠᱟᱛᱮ ᱱᱚᱝᱠᱟ ᱫᱚ ᱦᱩᱭᱱᱟ, ᱥᱮ ᱱᱤᱭᱟᱹ ᱡᱚ ᱡᱚᱢ ᱢᱚᱛᱚ ᱫᱚ ᱪᱤᱠᱟᱛᱮ ᱠᱟᱹᱭ ᱫᱚ ᱦᱮᱡ ᱫᱟᱲᱮᱭᱟᱫᱟ᱾ ᱞᱮᱠᱤᱱ ᱥᱟᱣᱟᱞ ᱱᱤᱭᱟᱹ ᱩᱴᱷᱟᱹᱜ ᱠᱟᱱᱟ ᱡᱮ ᱟᱫᱟᱢ ᱟᱨ ᱦᱟᱣᱟᱣᱟᱜ ᱯᱟᱯ ᱟᱵᱚ ᱨᱮ ᱪᱮᱫᱟᱜ ᱦᱮᱡ ᱵᱚᱱ ᱠᱟᱱᱟ? ᱟᱨ ᱟᱵᱚ ᱢᱟ ᱵᱟᱵᱚᱱ ᱡᱚᱢ ᱟᱠᱟᱫ ᱚᱱᱟ ᱡᱚ ᱚᱠᱟᱭ ᱤᱥᱚᱨᱮ ᱢᱟᱱᱟᱣ ᱞᱮᱫ ᱠᱤᱱ, ᱢᱮᱱᱠᱷᱟᱱ ᱟᱵᱚ ᱩᱱᱠᱤᱱᱟᱜ ᱯᱟᱯ ᱟᱵᱚ ᱪᱮᱛᱟᱱ ᱨᱮ ᱪᱤᱠᱟᱹᱛᱮ ᱦᱤᱡᱩᱜ ᱠᱟᱱᱟ? ᱪᱮᱫᱟᱜ ᱡᱮ ᱡᱚ ᱟᱫᱚᱢ ᱮᱛᱚᱦᱚᱵ ᱨᱮ ᱥᱤᱨᱡᱟᱹᱣ ᱞᱮᱫᱮ ᱤᱥᱚᱨ ᱵᱟᱵᱟ, ᱩᱱᱤ ᱫᱚ ᱥᱟᱱᱟᱢ ᱢᱟᱱᱣ ᱡᱟᱹᱛᱤ ᱨᱮᱱ, ᱢᱚᱛᱞᱚᱵ ᱯᱩᱨᱟᱹ ᱦᱤᱭᱩᱢᱮᱱ ᱨᱮᱥ ᱨᱮᱱ ᱦᱮᱰ, ᱢᱚᱛᱞᱚᱵ ᱢᱩᱠᱷᱤᱭᱟᱹᱭ ᱛᱟᱦᱮᱸ ᱠᱟᱱᱟ᱾ ᱟᱨ ᱩᱱᱤ ᱜᱮ ᱵᱟᱹᱲᱤᱡ ᱠᱮᱫ ᱛᱮ ᱚᱱᱟ ᱯᱟᱯᱤ ᱥᱣᱟᱵᱷᱟᱣ ᱥᱟᱱᱟᱢ ᱢᱟᱱᱣᱟ ᱨᱮ ᱯᱷᱟᱭᱞᱟᱣ ᱮᱱᱟ᱾ ᱢᱚᱛᱞᱚᱵ ᱩᱱᱤ ᱚᱠᱟ ᱞᱮᱠᱟ ᱯᱟᱯ ᱠᱮᱫᱟᱭ, ᱯᱟᱯ ᱠᱷᱚᱡ ᱜᱩᱡᱩᱜ ᱦᱮᱡ ᱮᱱᱟ, ᱢᱚᱛᱞᱚᱵ ᱚᱱᱠᱟ ᱜᱮ ᱥᱟᱱᱟᱢ ᱢᱟᱱᱣᱟ ᱠᱚ ᱡᱚᱱᱚᱢᱚᱜ ᱠᱟᱱᱟ, ᱫᱩᱠ ᱠᱚ ᱥᱟᱦᱟᱣ ᱮᱫᱟ ᱟᱨ ᱠᱚ ᱜᱩᱡᱩᱜ ᱠᱟᱱᱟ᱾ ᱱᱤᱭᱟᱹ ᱫᱚ ᱥᱟᱱᱟᱢ ᱢᱟᱱᱣ ᱡᱟᱹᱛᱤ ᱨᱮ ᱯᱷᱟᱭᱞᱟᱣ ᱮᱱᱟ᱾ ᱢᱚᱛᱞᱚᱵ ᱢᱤᱫ ᱦᱤᱥᱟᱹᱵ ᱛᱮᱢ ᱧᱮᱞ ᱠᱷᱟᱡ ᱚᱠᱟ ᱤᱛᱟᱹ ᱛᱟᱦᱮᱸ ᱠᱟᱱ, ᱚᱱᱟ ᱫᱚ ᱵᱟᱹᱲᱤᱡ ᱮᱱᱟ, ᱟᱨ ᱵᱟᱹᱲᱤᱡ ᱤᱛᱟᱹ ᱠᱷᱚᱡ ᱫᱚ ᱢᱚᱡᱽ ᱯᱷᱚᱥᱚᱞ ᱫᱚ ᱵᱟᱝ ᱦᱩᱭ ᱫᱟᱲᱮᱭᱟᱜᱼᱟ᱾ ᱛᱮ ᱵᱟᱹᱲᱤᱡ ᱤᱛᱟᱹ ᱠᱷᱚᱡ ᱵᱟᱹᱲᱤᱡ ᱯᱷᱚᱥᱚᱞ ᱜᱮ ᱦᱩᱭᱱᱟ᱾ ᱚᱱᱟ ᱤᱭᱟᱹᱛᱮ ᱚᱠᱟ ᱠᱟᱹᱭ ᱛᱟᱦᱮᱸ ᱠᱟᱱ, ᱚᱱᱟ ᱥᱟᱱᱟᱢ ᱢᱟᱱᱣᱟ ᱨᱮ ᱯᱷᱟᱭᱞᱟᱣ ᱮᱱᱟ᱾ ᱟᱨ ᱚᱱᱟ ᱯᱟᱯᱤ ᱥᱣᱟᱵᱷᱟᱣ ᱢᱤᱢᱤᱫ ᱦᱚᱲ ᱟᱵᱚ ᱴᱷᱮᱱ ᱦᱮᱡ ᱮᱱᱟ᱾ ᱡᱮᱥᱮ ᱫᱟᱣᱩᱫ ᱦᱚᱸᱭ ᱢᱮᱱᱫᱟ ᱵᱷᱚᱡᱚᱱ ᱥᱚᱝᱦᱤᱛᱟ 51 ᱚᱫᱷᱭᱟᱭ 5 ᱯᱚᱫ ᱨᱮ, ᱡᱮ ᱜᱚᱜᱚᱣᱟᱜ ᱠᱩᱠᱷᱤ ᱠᱷᱚᱡ ᱜᱮ ᱩᱱᱤ ᱫᱚ ᱠᱟᱹᱭ ᱟᱠᱟᱫᱟᱭ᱾ ᱢᱚᱛᱞᱚᱵ ᱜᱚᱜᱚᱣᱟᱜ ᱠᱩᱠᱷᱤ ᱨᱮ ᱛᱤᱨᱮ ᱛᱟᱦᱮᱸ ᱠᱟᱱᱟ, ᱩᱱ ᱡᱚᱠᱷᱚᱡ ᱜᱮ ᱩᱱᱤ ᱫᱚ ᱠᱟᱹᱭ ᱨᱮᱭ ᱛᱟᱦᱮᱸ ᱠᱟᱱᱟ᱾ ᱡᱮᱥᱮ ᱟᱵᱚ ᱵᱚᱱ ᱯᱟᱲᱦᱟᱣ ᱫᱟᱲᱮᱭᱟᱜᱼᱟ ᱵᱷᱚᱡᱚᱱ ᱥᱚᱝᱦᱤᱛᱟ 51 ᱚᱫᱷᱭᱟᱭ 5 ᱯᱚᱫ, ᱤᱧ ᱫᱚ ᱡᱟᱱᱟᱢ ᱛᱚᱨᱟ ᱠᱷᱚᱱ ᱜᱮ ᱵᱮᱫᱷᱚᱨᱚᱢ ᱨᱮ ᱢᱤᱱᱟᱹᱧᱟ ᱟᱨ ᱠᱟᱹᱭ ᱫᱚᱥᱟ ᱨᱮᱜᱮ ᱮᱸᱜᱟᱧᱟᱜ ᱠᱩᱠᱷᱤ ᱨᱮᱧ ᱛᱟᱦᱮᱸ ᱠᱟᱱᱟ᱾ ᱱᱚᱰᱮ ᱡᱮᱥᱮ ᱫᱟᱣᱩᱫ ᱮ ᱢᱮᱱ ᱠᱮᱫᱟ, ᱩᱱᱤ ᱟᱡ ᱮ ᱵᱩᱡᱷᱟᱹᱣ ᱠᱮᱫᱟ, ᱟᱡ ᱮ ᱥᱣᱤᱠᱟᱨ ᱫᱟ, ᱥᱟᱹᱨᱤᱜᱮ ᱤᱧ ᱠᱟᱹᱴᱤᱡ ᱠᱷᱚᱡ ᱜᱮ, ᱡᱚᱱᱚᱢ ᱛᱚᱨᱟ ᱠᱷᱚᱡ ᱜᱮ ᱵᱮᱫᱷᱚᱨᱚᱢ ᱨᱮᱧ ᱛᱟᱦᱮᱸ ᱠᱟᱱᱟ, ᱪᱮᱫᱟᱜ ᱡᱮ ᱤᱧ ᱫᱚ ᱯᱟᱯ ᱛᱩᱞᱩᱡ ᱤᱧ ᱜᱚᱜᱚᱣᱟᱜ ᱠᱩᱠᱷᱤ ᱨᱮᱧ ᱜᱟᱲᱦᱟᱣ ᱠᱟᱱ ᱛᱟᱦᱮᱱᱟ᱾ ᱥᱟᱹᱨᱤᱜᱮ ᱟᱵᱚ ᱱᱮᱛᱟᱨ ᱦᱚᱸᱵᱚᱱ ᱧᱮᱞ ᱫᱟᱲᱮᱭᱟᱜᱼᱟ, ᱠᱟᱹᱴᱤᱡ ᱜᱤᱫᱽᱨᱟᱹ, ᱥᱟᱹᱨᱤᱜᱮ ᱚᱠᱚᱭ ᱠᱟᱹᱴᱤᱡ ᱜᱤᱫᱽᱨᱟᱹ ᱠᱟᱱᱟᱭ, ᱚᱱᱮ ᱩᱱᱤ ᱨᱮ ᱯᱟᱯ ᱨᱮᱱᱟᱜ ᱥᱣᱟᱵᱷᱟᱣ ᱛᱟᱦᱮᱱ ᱠᱟᱱᱟ᱾ ᱩᱱᱤ ᱫᱚ ᱡᱟᱦᱟᱸᱭ ᱵᱟᱠᱚ ᱪᱮᱫ ᱟᱭ ᱠᱟᱱᱟ ᱮᱲᱮ ᱨᱚᱲ, ᱢᱮᱱᱠᱷᱟᱱ ᱚᱱᱟ ᱯᱟᱯᱤ ᱥᱣᱟᱵᱷᱟᱣ ᱚᱠᱟ ᱟᱫᱚᱢ ᱴᱷᱮᱡ ᱠᱷᱚᱡ ᱛᱟᱦᱮᱸ ᱠᱟᱱ, ᱚᱱᱟ ᱯᱟᱯᱤ ᱥᱣᱟᱵᱷᱟᱣ ᱜᱮ ᱡᱚᱛᱚ ᱠᱟᱹᱴᱤᱡ ᱜᱤᱫᱽᱨᱟᱹ ᱨᱮ ᱠᱷᱚᱡ, ᱠᱟᱹᱴᱤᱡ ᱠᱷᱚᱡ ᱜᱮ ᱦᱤᱡᱩᱜ ᱠᱟᱱᱟ᱾ ᱟᱨ ᱱᱮᱛᱟᱨ ᱵᱚᱱ ᱧᱮᱞ ᱠᱷᱟᱡ ᱥᱮ ᱠᱟᱹᱴᱤᱡ ᱜᱤᱫᱽᱨᱟᱹ ᱛᱤᱨᱮ ᱦᱟᱥᱟ ᱠᱚᱠᱚ ᱡᱚᱢᱟ, ᱢᱮᱱᱠᱷᱟᱱ ᱦᱟᱥᱟ ᱦᱚᱸᱠᱚ ᱩᱠᱩᱭᱟ ᱜᱚᱜᱚ ᱵᱟᱵᱟᱭ ᱧᱮᱞ ᱞᱮᱠᱷᱟᱡ, ᱟᱨ ᱮᱜᱮᱨᱮ ᱠᱷᱟᱡ ᱚᱱᱟ ᱦᱚᱸᱠᱚ ᱩᱠᱩᱭᱟ, ᱢᱚᱪᱟ ᱨᱮᱠᱚ ᱩᱠᱩᱭᱟ ᱥᱮ ᱥᱟᱵ ᱩᱠᱩᱭᱟᱠᱚ ᱟᱨ ᱮᱲᱮ ᱦᱚᱸᱠᱚ ᱨᱚᱲᱟ᱾ ᱛᱚ ᱱᱤᱭᱟᱹ ᱠᱚ ᱥᱣᱟᱵᱷᱟᱣ ᱫᱚ ᱡᱟᱦᱟᱸᱭ ᱦᱚᱲ ᱫᱚ ᱵᱟᱠᱚ ᱞᱟᱹᱭ ᱟᱠᱚ ᱠᱟᱱᱟ, ᱢᱮᱱᱠᱷᱟᱱ ᱚᱴᱳᱢᱮᱴᱤᱠ ᱜᱮ ᱚᱠᱟ ᱟᱫᱚᱢᱟᱜ ᱥᱣᱟᱵᱷᱟᱣ ᱛᱟᱦᱮᱸ ᱠᱟᱱ ᱚᱸᱰᱮ ᱠᱷᱚᱡ ᱜᱮ ᱜᱤᱫᱽᱨᱟᱹ ᱨᱮᱦᱚᱸ ᱦᱮᱡ ᱮᱱᱟ᱾ ᱟᱫᱚ ᱡᱟᱦᱟᱸᱭ ᱦᱚᱲᱮ ᱢᱮᱱ ᱫᱟᱲᱮᱭᱟᱜᱼᱟ, ᱪᱤᱠᱟᱛᱮ ᱱᱤᱭᱟᱹ ᱫᱚ ᱪᱮᱫ ᱡᱮᱱᱮᱴᱤᱠ ᱞᱮᱠᱟ ᱟᱫᱚᱢ ᱴᱷᱮᱡ ᱠᱷᱚᱡ ᱮᱴᱟᱜ ᱢᱟᱱᱣᱟ ᱨᱮᱦᱚᱸ ᱩᱪᱟᱹᱲᱚᱜ ᱠᱟᱱᱟ? ᱱᱤᱭᱟᱹ ᱨᱮᱱᱟᱜ ᱡᱚᱵᱟᱵ ᱫᱚ ᱦᱩᱭᱩᱜᱼᱟ ᱦᱮᱸ᱾ ᱪᱮᱫᱟᱜ ᱡᱮ ᱟᱵᱚ ᱥᱟᱹᱨᱤᱜᱮ ᱥᱟᱱᱟᱢ ᱦᱚᱲ ᱜᱮ ᱚᱠᱟ ᱜᱚᱜᱚ ᱵᱟᱵᱟᱣᱟᱜ ᱜᱩᱱ ᱛᱟᱦᱮᱱ ᱠᱟᱱ, ᱥᱟᱨᱤᱨᱤᱠ ᱜᱩᱱ, ᱡᱚᱛᱚ ᱟᱵᱚ ᱥᱟᱱᱟᱢ ᱢᱟᱱᱣᱟ ᱨᱮ ᱦᱤᱡᱩᱜ ᱠᱟᱱᱟ᱾ ᱢᱚᱛᱞᱚᱵ ᱚᱠᱚᱭ ᱜᱚᱜᱚ ᱵᱟᱵᱟᱣᱟᱜ ᱩᱱᱠᱩ ᱢᱟ ᱵᱮᱴᱤ ᱨᱮ ᱚᱱᱟ ᱡᱮᱱᱮᱴᱤᱠ ᱦᱚᱸ ᱴᱨᱟᱱᱥᱯᱷᱟᱨᱚᱜ ᱠᱟᱱᱟ᱾ ᱡᱮᱭᱥᱮ ᱟᱜᱟᱨ ᱩᱱᱠᱩᱣᱟᱜ ᱨᱚᱝ ᱨᱩᱯ ᱪᱮᱫ ᱞᱮᱠᱟ ᱪᱮᱦᱨᱟ ᱛᱟᱭ, ᱪᱮᱫ ᱞᱮᱠᱟ ᱢᱩ ᱛᱟᱭ, ᱪᱮᱫ ᱞᱮᱠᱟ ᱢᱮᱫ ᱛᱟᱭ, ᱥᱟᱱᱟᱢᱟᱜ ᱥᱟᱨᱤᱨᱤᱠ ᱜᱩᱱ ᱴᱨᱟᱱᱥᱯᱷᱟᱨᱚᱜ ᱠᱟᱱᱟ᱾ ᱚᱱᱠᱟ ᱜᱮ ᱥᱟᱶ ᱥᱟᱶᱛᱮ ᱚᱱᱟ ᱥᱟᱨᱤᱨᱤᱠ ᱜᱩᱱ ᱥᱟᱶ ᱥᱟᱶᱛᱮ ᱟᱛᱢᱤᱠ ᱜᱩᱱ ᱦᱚᱸ ᱡᱮᱱᱮᱴᱤᱠᱟᱞᱤ ᱦᱚᱲ ᱨᱮ ᱯᱷᱟᱭᱞᱟᱜ ᱠᱟᱱᱟ᱾ ᱡᱮᱭᱥᱮ ᱟᱜᱟᱨ ᱵᱚᱱ ᱢᱮᱱ ᱫᱟᱲᱮᱭᱟᱜᱼᱟ, ᱡᱟᱦᱟᱸᱭ ᱦᱚᱲ ᱴᱷᱮᱡ ᱨᱩᱣᱟᱹ ᱢᱮᱱᱟᱜᱼᱟ ᱚᱱᱠᱟᱱᱟᱜ, ᱛᱚ ᱚᱱᱟ ᱯᱤᱲᱦᱤ ᱯᱤᱲᱦᱤ ᱢᱤᱫᱴᱮᱡ ᱠᱷᱚᱡ ᱱᱟᱹᱭ ᱴᱷᱮᱡ ᱩᱪᱟᱹᱲᱚᱜ ᱠᱟᱱᱟ, ᱢᱤᱫ ᱯᱤᱲᱦᱤ ᱨᱮ ᱵᱟᱫ ᱢᱤᱫ ᱯᱤᱲᱦᱤ ᱚᱱᱠᱟ ᱩᱪᱟᱹᱲᱚᱜ ᱠᱟᱱᱟ᱾ ᱛᱚ ᱚᱱᱠᱟ ᱜᱮ ᱱᱤᱭᱟᱹ ᱯᱟᱯᱤ ᱥᱣᱟᱵᱷᱟᱣ ᱦᱚᱸ ᱢᱤᱫ ᱢᱟᱱᱣᱟ ᱴᱷᱮᱡ ᱠᱷᱚᱡ ᱮᱴᱟᱜ ᱴᱷᱮᱡ ᱩᱪᱟᱹᱲᱚᱜ ᱠᱟᱱᱟ ᱡᱚᱱᱚᱢ ᱠᱟᱛᱮ ᱜᱮ᱾ ᱪᱮᱫᱟᱜ ᱡᱮ ᱚᱠᱟ ᱮᱛᱚᱦᱚᱵ ᱵᱤᱡᱽ ᱛᱟᱦᱮᱸ ᱠᱟᱱ ᱟᱫᱟᱢᱟᱜ ᱯᱟᱯ, ᱚᱱᱟ ᱥᱟᱱᱟᱢ ᱦᱚᱲ ᱨᱮᱜᱮ ᱦᱤᱡᱩᱜ ᱠᱟᱱᱟ᱾ ᱢᱮᱱᱠᱷᱟᱱ ᱥᱟᱱᱟᱢ ᱢᱟᱱᱣᱟ ᱠᱚ ᱞᱟᱹᱜᱤᱫ ᱢᱤᱫᱴᱮᱱ ᱥᱩᱵ ᱥᱟᱸᱫᱮᱥ ᱢᱮᱱᱟᱜᱼᱟ᱾ ᱥᱟᱹᱨᱤᱜᱮ ᱤᱥᱚᱨ ᱫᱚ ᱥᱟᱱᱟᱢ ᱠᱚᱜᱮ ᱫᱩᱞᱟᱹᱲ ᱠᱚᱣᱟ, ᱪᱟᱦᱮ ᱯᱟᱯᱤ ᱠᱟᱱ᱾ ᱥᱟᱹᱨᱤᱜᱮ ᱩᱱᱤ ᱫᱚ ᱯᱟᱯ ᱠᱷᱚᱡ ᱜᱷᱤᱱᱟᱭᱮᱫᱟ, ᱢᱮᱱᱠᱷᱟᱱ ᱯᱟᱯᱤ ᱠᱷᱚᱡ ᱫᱚᱭ ᱫᱩᱞᱟᱹᱲ, ᱯᱟᱯᱤ ᱥᱚᱸᱜᱮ ᱫᱚᱭ ᱫᱩᱞᱟᱹᱲ ᱮᱫᱟ᱾ ᱱᱤᱭᱟᱹ ᱵᱚᱱ ᱯᱟᱲᱦᱟᱣ ᱫᱟᱲᱮᱭᱟᱜᱼᱟ ᱟᱵᱚ ᱯᱟᱹᱦᱤᱞ ᱠᱚᱨᱤᱱᱛᱷᱤ 15 ᱚᱫᱷᱭᱟᱭ 21 ᱟᱨ 22 ᱯᱚᱫ ᱨᱮ, ᱡᱮ ᱥᱟᱱᱟᱢ ᱢᱟᱱᱣᱟ ᱠᱚ ᱞᱟᱹᱜᱤᱫ ᱪᱮᱫ ᱥᱩᱵ ᱥᱟᱸᱫᱮᱥ ᱢᱮᱱᱟᱜᱼᱟ, ᱪᱮᱫ ᱜᱩᱰ ᱱᱤᱭᱩᱡᱽ ᱢᱮᱱᱟᱜᱼᱟ᱾ ᱢᱤᱫᱴᱮᱱ ᱢᱟᱱᱣᱟ ᱦᱚᱛᱮᱛᱮ ᱢᱚᱨᱚᱱ ᱦᱩᱭᱮᱱ ᱛᱮ ᱟᱨ ᱢᱤᱫᱴᱮᱱ ᱢᱟᱱᱣᱟ ᱦᱚᱛᱮᱛᱮ ᱜᱚᱡ ᱠᱚᱣᱟᱜ ᱡᱤᱣᱮᱫ ᱵᱮᱨᱮᱫᱚᱜ ᱦᱚᱸ ᱦᱩᱭ ᱟᱠᱟᱱᱟ᱾ ᱟᱫᱟᱢ ᱛᱩᱞᱩᱡ ᱢᱤᱫ ᱟᱠᱟᱱ ᱛᱮ ᱪᱮᱫ ᱞᱮᱠᱟ ᱥᱟᱱᱟᱢ ᱢᱟᱱᱣᱟ ᱜᱮᱠᱚ ᱜᱩᱡᱩᱜ ᱠᱟᱱᱟ, ᱚᱱᱠᱟ ᱜᱮ ᱢᱟᱹᱥᱤ ᱛᱩᱞᱩᱡ ᱢᱤᱫ ᱟᱠᱟᱱ ᱠᱚᱫᱚ ᱡᱚᱛᱚ ᱜᱮ ᱠᱚ ᱡᱤᱣᱮᱫ ᱵᱮᱨᱮᱫ ᱦᱚᱪᱚᱜᱼᱟ᱾ ᱥᱟᱹᱨᱤᱜᱮ ᱵᱚᱭᱦᱟ ᱟᱨ ᱢᱤᱥᱨᱟ, ᱱᱤᱭᱟᱹ ᱜᱮ ᱥᱟᱱᱟᱢ ᱢᱟᱱᱣᱟ ᱠᱚ ᱞᱟᱹᱜᱤᱫ ᱥᱩᱵ ᱥᱟᱸᱫᱮᱥ, ᱵᱷᱟᱹᱜᱤ ᱥᱚᱢᱵᱟᱫ ᱠᱟᱱᱟ ᱡᱮ ᱡᱤᱥᱩ ᱢᱟᱹᱥᱤ ᱨᱮ ᱯᱟᱹᱛᱭᱟᱹᱜ ᱢᱮ ᱟᱨ ᱡᱤᱭᱚᱱ ᱧᱟᱢ ᱢᱮ᱾ ᱮᱱᱛᱮ ᱥᱟᱹᱨᱤᱜᱮ ᱪᱮᱫ ᱞᱮᱠᱟ ᱟᱫᱚᱢ ᱨᱮ ᱟᱵᱚ ᱜᱩᱡᱩᱜ ᱵᱚᱱ ᱧᱟᱢ ᱞᱮᱫᱟ, ᱚᱱᱠᱟ ᱡᱤᱥᱩ ᱢᱟᱹᱥᱤ ᱨᱮ ᱟᱵᱚ ᱡᱤᱣᱮᱫ ᱵᱮᱨᱮᱫ ᱦᱚᱸᱵᱚᱱ ᱧᱟᱢᱟ, ᱡᱤᱭᱚᱱ ᱵᱚᱱ ᱧᱟᱢᱟ᱾ ᱥᱟᱱᱟᱢ ᱠᱚ ᱟᱭᱢᱟ ᱟᱭᱢᱟ ᱥᱟᱨᱦᱟᱣ᱾